ᱥᱟᱨᱱᱟ ᱫᱷᱚᱨᱚᱢ ᱠᱳᱰ ᱨᱮᱱᱟᱜ ᱢᱟᱱᱱᱚᱛᱟ ᱧᱟᱢ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ 30 ᱰᱤᱥᱮᱢᱵᱚᱨ ᱢᱮᱱᱫᱚ ᱛᱮᱦᱮᱧ ᱵᱷᱟᱨᱚᱛ ᱵᱚᱱᱫ ᱮ ᱰᱟᱠ ᱟᱠᱟᱫᱟ᱾ ᱥᱮᱸᱜᱮᱞ ᱚᱵᱷᱤᱡᱟᱱ ᱨᱮᱱ ᱯᱨᱚᱢᱩᱠᱷ ᱥᱟᱞᱠᱷᱟᱱ ᱢᱩᱨᱢᱩ ᱢᱤᱫ ᱢᱟᱦᱟ ᱨᱮᱱᱟᱜ ᱵᱷᱟᱨᱚᱛ ᱵᱚᱱᱫ ᱮ ᱦᱚᱦᱚ ᱟᱠᱟᱫᱟ᱾ ᱟᱨ ᱫᱤᱥᱚᱢ ᱨᱮᱱ 15 ᱠᱳᱴᱤ ᱟᱹᱫᱤᱵᱟᱹᱥᱤ ᱦᱚᱲ ᱡᱚᱱᱚᱡᱟᱛᱤ ᱥᱚᱢᱩᱫᱟᱭᱟᱜ ᱴᱷᱟᱹᱣᱠᱟᱹ ᱧᱟᱢ ᱞᱟᱹᱜᱤᱫ ᱟᱠᱚ ᱟᱦ്ᱣᱟᱱ ᱮ ᱡᱟᱱᱟᱣ ᱟᱠᱟᱫ ᱠᱚᱣᱟᱭ᱾ ᱟᱹᱫᱤᱵᱟᱹᱥᱤᱭᱟᱜ ᱫᱷᱚᱨᱚᱢ ᱢᱟᱱᱱᱚᱛᱟ ᱵᱟᱝ ᱮᱢ ᱫᱚ ᱚᱱᱱᱟᱭ ᱠᱟᱱᱟ ᱢᱮᱱᱛᱮ ᱦᱚᱸᱭ ᱞᱟᱹᱭ ᱟᱠᱟᱫᱟ ᱥᱟᱞᱠᱷᱟᱱ ᱢᱩᱨᱢᱩ᱾ ᱵᱟᱲᱟᱭ ᱛᱮᱱᱟᱜ ᱠᱟᱛᱷᱟ ᱠᱟᱱᱟ, ᱢᱚᱬᱮ ᱜᱚᱴᱟᱝ ᱯᱚᱱᱚᱛ ᱨᱮ ᱢᱮᱱᱫᱚ ᱳᱭᱮᱥᱴ ᱵᱮᱝᱜᱚᱞ, ᱡᱷᱟᱲᱠᱷᱚᱸᱰ, ᱩᱲᱤᱥᱥᱟ, ᱟᱥᱟᱢ ᱟᱨ ᱵᱤᱦᱟᱨ ᱨᱮ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱣᱟᱜ ᱯᱨᱚᱵᱷᱟᱵᱽ ᱡᱟᱹᱥᱛᱤ ᱧᱮᱞᱚᱜ ᱠᱟᱱᱟ᱾ ᱥᱟᱞᱠᱷᱟᱱ ᱢᱩᱨᱢᱩ ᱟᱨᱦᱚᱸ ᱟᱨᱳᱯ ᱞᱟᱜᱟᱣ ᱟᱠᱟᱫᱟᱭ ᱡᱮ ᱠᱚᱝᱜᱨᱮᱥ ᱟᱨ ᱵᱤᱡᱮᱯᱤ ᱫᱤᱥᱚᱢ ᱨᱮᱱ ᱵᱟᱨᱭᱟ ᱢᱟᱨᱟᱝ ᱯᱟᱨᱴᱤ ᱜᱮ ᱟᱹᱫᱤᱵᱟᱹᱥᱤ ᱠᱚ ᱵᱚᱧᱪᱤᱛᱚ ᱟᱠᱟᱫ ᱠᱚᱣᱟᱭ᱾ ᱢᱩᱨᱢᱩ ᱫᱟᱹᱵᱤ ᱠᱟᱫᱟᱭ, 1951 ᱥᱟᱹᱦᱤᱛ ᱨᱮᱱᱟᱜ ᱡᱚᱱᱚᱜᱚᱱᱚᱱᱟ ᱨᱮ ᱥᱟᱨᱱᱟ ᱫᱷᱚᱨᱚᱢ ᱞᱟᱹᱜᱤᱫ ᱵᱷᱮᱜᱟᱨ ᱠᱳᱰ ᱛᱟᱦᱮᱸ ᱠᱟᱱᱟ, ᱢᱮᱱᱠᱷᱟᱱ ᱠᱚᱝᱜᱨᱮᱥ ᱯᱟᱨᱴᱤ ᱚᱱᱟ ᱠᱚ ᱵᱟᱹᱛᱤᱞ ᱞᱮᱫᱟ᱾ ᱟᱨ ᱱᱤᱛ ᱵᱤᱡᱮᱯᱤ ᱦᱚᱸ ᱟᱹᱫᱤᱵᱟᱹᱥᱤ ᱠᱚ ᱵᱚᱱᱚᱵᱟᱥᱤ ᱟᱨ ᱦᱤᱱᱫᱩ ᱵᱮᱱᱟᱣ ᱨᱮᱱᱟᱜ ᱠᱩᱨᱩᱢᱩᱴᱩ ᱨᱮ ᱢᱮᱱᱟᱜ ᱠᱟᱫᱮᱭᱟ ᱢᱮᱱᱛᱮ ᱦᱚᱸᱭ ᱞᱟᱹᱭ ᱟᱠᱟᱫᱟ ᱥᱟᱞᱠᱷᱟᱱ ᱢᱩᱨᱢᱩ᱾ ᱟᱭᱢᱟ ᱫᱤᱱ ᱠᱷᱚᱱ ᱜᱮ ᱥᱟᱨᱱᱟ ᱠᱳᱰ ᱨᱮᱱᱟᱜ ᱢᱟᱱᱱᱚᱛᱟ ᱧᱟᱢ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱪᱷᱩᱴᱟᱹᱣ ᱨᱮᱜᱮ ᱢᱮᱱᱟᱜ ᱠᱟᱫᱮᱭᱟ᱾ ᱥᱮᱸᱜᱮᱞ ᱚᱵᱷᱤᱡᱟᱱ ᱯᱟᱦᱴᱟ ᱠᱷᱚᱱ ᱠᱚ ᱩᱪᱷᱟᱹᱱ ᱟᱠᱟᱫᱟ, 2024 ᱞᱳᱠᱥᱚᱵᱷᱟ ᱵᱟᱪᱷᱱᱟᱣ ᱢᱟᱲᱟᱝ ᱡᱟᱦᱟᱸᱭ ᱯᱟᱨᱴᱤ ᱜᱮ ᱥᱟᱨᱱᱟ ᱫᱷᱚᱨᱚᱢ ᱠᱳᱰ ᱢᱟᱱᱱᱚᱛᱟ ᱮᱢ ᱨᱮᱱᱟᱜ ᱠᱟᱛᱷᱟᱭ ᱢᱮᱱᱟ, ᱩᱱᱤ ᱜᱮ ᱵᱷᱳᱴ ᱠᱚ ᱮᱢᱟᱭᱟ ᱥᱟᱱᱟᱢ ᱟᱹᱫᱤᱵᱟᱹᱥᱤ᱾ ᱥᱟᱨᱱᱟ ᱫᱷᱚᱨᱚᱢ ᱠᱳᱰ ᱞᱟᱹᱜᱤᱫ ᱨᱟᱥᱴᱨᱚᱯᱚᱛᱤ ᱫᱨᱚᱯᱚᱫᱤ ᱢᱩᱨᱢᱩ ᱟᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱴᱷᱮᱱ ᱦᱚᱸ ᱟᱯᱤᱞ ᱠᱟᱛᱮ ᱨᱮᱦᱚᱸ ᱠᱟᱹᱢᱤ ᱵᱟᱝ ᱦᱩᱭ ᱠᱟᱱᱟ ᱢᱮᱱᱛᱮ ᱠᱚ ᱫᱟᱹᱵᱤ ᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱯᱷᱳᱱ ᱠᱚᱨᱮ ᱡᱚᱯᱲᱟᱣ ᱢᱮᱱᱟᱜ ᱠᱟᱫᱮᱭᱟ ᱵᱟᱸᱠᱩᱲᱟ ᱠᱷᱚᱱ ᱥᱤᱫᱩ ᱢᱟᱱᱰᱤ ᱢᱮᱱᱟᱜ ᱠᱟᱫᱮᱭᱟ᱾ ᱥᱤᱫᱩ, ᱡᱟᱦᱟᱸ ᱞᱮᱠᱟ ᱧᱮᱞᱚᱜ ᱠᱟᱱᱟ, ᱵᱷᱟᱨᱚᱛ ᱵᱚᱱᱫ ᱠᱚ ᱰᱟᱠ ᱟᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱵᱟᱸᱠᱩᱲᱟ ᱦᱚᱱᱚᱛ ᱨᱮᱦᱚᱸ ᱟᱭᱢᱟ ᱡᱟᱭᱜᱟ ᱨᱮ ᱵᱚᱱᱫ ᱠᱚ ᱰᱟᱠ ᱟᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱱ ᱠᱚ᱾ ᱚᱸᱰᱮᱱᱟᱜ ᱪᱤᱛᱟᱹᱨ ᱚᱠᱟ ᱞᱮᱠᱟ, ᱪᱮᱫ ᱞᱮᱠᱟ ᱧᱮᱞᱚᱜ ᱠᱟᱱᱟ? ᱠᱟᱹᱱᱩᱱ ᱧᱮᱞᱚᱜ ᱠᱟᱱᱟ, ᱡᱟᱦᱟᱸ ᱵᱟᱸᱠᱩᱲᱟ ᱡᱮᱞᱟ ᱨᱮᱱᱟᱜ ᱡᱟᱦᱟᱸ ᱪᱷᱟᱛᱱᱟ ᱵᱞᱚᱠ ᱨᱮ, ᱚᱱᱟ ᱠᱤᱪᱷᱩ ᱡᱟᱭᱜᱟ ᱡᱟᱦᱟᱸ ᱡᱟᱛᱤᱭᱚ ᱥᱚᱲᱚᱠ ᱠᱚ ᱯᱚᱫ ᱚᱵᱚᱨᱳᱫᱷ ᱠᱟᱫᱟ᱾ ᱠᱤᱪᱷᱩ ᱠᱤᱪᱷᱩ ᱡᱟᱦᱟᱸ ᱥᱤᱢᱞᱟᱯᱟᱞ ᱮᱞᱟᱠᱟ ᱨᱮᱫᱚ ᱯᱩᱨᱟᱹ ᱫᱚᱠᱟᱱ ᱯᱟᱴ ᱵᱚᱱᱫ ᱦᱮᱱᱟᱜᱼᱟ᱾ ᱡᱟᱦᱟᱸ ᱵᱟᱸᱠᱩᱲᱟ ᱵᱮᱞᱤᱭᱟᱯᱛᱳᱲ, ᱚᱱᱟ ᱠᱚᱫᱚ ᱵᱮᱥᱚᱨᱠᱟᱨᱤ ᱵᱟᱥ ᱪᱟᱞᱟᱜ ᱠᱟᱱᱟ᱾ ᱢᱟᱱᱮ ᱠᱤᱪᱷᱩ ᱠᱤᱪᱷᱩ ᱥᱚᱨᱠᱟᱨᱤ ᱵᱟᱥ ᱫᱚ ᱮᱠᱟᱞ ᱜᱮ ᱪᱟᱞᱟᱜ ᱠᱟᱱᱟ ᱢᱮᱱᱛᱮ ᱵᱟᱲᱟᱭ ᱧᱟᱢᱚᱜ ᱠᱟᱱᱟ᱾ ᱱᱤᱛᱚᱜ ᱦᱟᱹᱵᱤᱡ ᱛᱮ ᱨᱟᱱᱤᱵᱟᱸᱫᱷ ᱨᱮ ᱡᱟᱦᱟᱸ ᱧᱮᱞᱚᱜ ᱠᱟᱱᱟ, ᱫᱚᱠᱟᱱ ᱯᱟᱴ ᱯᱩᱨᱟᱹ ᱜᱮ ᱠᱷᱩᱞᱟᱹᱣ ᱦᱮᱱᱟᱜᱼᱟ, ᱥᱚᱵᱽᱡᱤ ᱵᱟᱡᱟᱨ ᱠᱚᱦᱚᱸ ᱠᱷᱩᱞᱟᱹᱣ ᱦᱮᱱᱟᱜᱼᱟ, ᱥᱩᱫᱷᱩ ᱠᱟᱹᱴᱤᱡ ᱜᱟᱹᱰᱤ ᱪᱟᱞᱟᱜ ᱠᱟᱱᱟ, ᱠᱳᱱᱳ ᱵᱟᱥ ᱜᱮ ᱵᱟᱝ ᱪᱟᱞᱟᱜ ᱠᱟᱱᱟ᱾ ᱡᱟᱦᱟᱸ ᱥᱚᱨᱠᱟᱨᱤ ᱵᱟᱥ ᱦᱚᱸ ᱢᱤᱫ ᱱᱚᱣᱟ ᱡᱚᱝᱜᱚᱞ ᱢᱚᱦᱚᱞ ᱮᱞᱟᱠᱟ ᱨᱮᱫᱚ ᱥᱚᱨᱠᱟᱨᱤ ᱵᱟᱥ ᱠᱷᱩᱵᱮᱭ ᱠᱚᱢ ᱜᱮᱭᱟ᱾ ᱚᱱᱟ ᱠᱷᱟᱹᱛᱤᱨ ᱛᱮ ᱡᱚᱝᱜᱚᱞ ᱢᱚᱦᱚᱞ ᱨᱮ ᱮᱞᱟᱠᱟ ᱨᱮᱫᱚ ᱵᱟᱥ ᱠᱟᱹᱴᱤᱡ, ᱡᱟᱦᱟᱸ ᱛᱮ ᱡᱟᱛᱟᱭᱟᱛ ᱦᱚᱲ ᱡᱟᱦᱟᱸ ᱛᱤᱱᱟᱹᱜ ᱦᱮᱱᱟᱜ ᱠᱚᱣᱟ, ᱩᱱᱠᱩ ᱦᱚᱲ ᱟᱥᱟ ᱡᱟᱣᱟ ᱠᱚ ᱥᱚᱢᱚᱥᱥᱟᱜ ᱠᱟᱱᱟ᱾ ᱟᱨ ᱠᱟᱹᱴᱤᱡ ᱜᱟᱹᱰᱤ ᱛᱮ ᱡᱟᱦᱟᱸ ᱛᱤᱱᱟᱹᱜ ᱦᱟᱱᱛᱮ ᱱᱟᱛᱮ ᱠᱚ ᱪᱟᱞᱟᱜ ᱠᱟᱱᱟ ᱢᱮᱱᱛᱮ ᱵᱟᱲᱟᱭ ᱧᱟᱢᱚᱜ ᱠᱟᱱᱟ᱾ ᱱᱤᱛᱚᱜ ᱦᱟᱹᱵᱤᱡ ᱛᱮ ᱠᱟᱹᱴᱤᱡ ᱜᱟᱹᱰᱤ ᱛᱮ ᱱᱤᱛᱚᱜ ᱡᱚᱛᱚ ᱡᱟᱦᱟᱸ ᱛᱤᱱᱟᱹᱜ ᱯᱮᱥᱮᱧᱡᱟᱨ ᱠᱚ ᱦᱮᱱᱟᱜ ᱠᱚᱣᱟ, ᱚᱱᱟ ᱜᱟᱹᱰᱤ ᱛᱮᱠᱚ ᱥᱮᱱ ᱦᱤᱡᱩᱜ ᱠᱟᱱᱟ ᱢᱮᱱᱛᱮ ᱱᱤᱛᱚᱜ ᱦᱟᱹᱵᱤᱡ ᱛᱮ ᱵᱟᱲᱟᱭ ᱧᱟᱢᱚᱜ ᱠᱟᱱᱟ᱾ ᱟᱨ ᱡᱟᱦᱟᱸ ᱥᱠᱩᱞ ᱠᱚᱨᱮᱱᱟᱜ ᱥᱚᱨᱠᱟᱨᱤ ᱚᱯᱷᱤᱥ, ᱡᱟᱦᱟᱸ ᱠᱚ ᱥᱠᱩᱞ ᱠᱚ ᱜᱤᱫᱽᱨᱟᱹ ᱠᱚᱠᱚ ᱦᱮᱡ ᱥᱮᱱᱚᱜ ᱠᱟᱱᱟ, ᱥᱚᱨᱠᱟᱨᱤ ᱚᱯᱷᱤᱥ ᱦᱚᱸ ᱚᱫᱷᱤᱠᱟᱝᱥᱚ ᱡᱟᱭᱜᱟ ᱨᱮᱜᱮ ᱠᱷᱩᱞᱟᱹᱣ ᱦᱮᱱᱟᱜᱼᱟ ᱢᱮᱱᱛᱮ ᱧᱮᱞᱚᱜ ᱠᱟᱱᱟ᱾ ᱥᱩᱫᱷᱩ ᱠᱤᱪᱷᱩᱴᱟ ᱡᱟᱦᱟᱸ ᱥᱤᱢᱞᱟᱯᱟᱞ, ᱛᱟᱞᱰᱟᱝᱨᱟ, ᱚᱱᱟ ᱠᱚᱨᱮ ᱠᱤᱪᱷᱩ ᱵᱚᱱᱫ ᱢᱟᱱᱟᱣ ᱠᱟᱱᱟ, ᱫᱚᱠᱟᱱ ᱯᱟᱴ ᱠᱚ ᱵᱚᱱᱫᱚ ᱦᱮᱱᱟᱜᱼᱟ᱾ ᱫᱚᱠᱟᱱ ᱯᱟᱴ ᱠᱚ ᱞᱟᱹᱭ ᱫᱟᱠᱚ ᱡᱟᱦᱟᱸ ᱥᱮᱸᱜᱮᱞ ᱚᱵᱷᱤᱡᱟᱱ 12 ᱜᱷᱚᱱᱴᱟ ᱵᱚᱱᱫ ᱦᱚᱦᱚ ᱟᱠᱟᱫᱟ, ᱢᱟᱭᱠᱤᱝ ᱠᱟᱫᱟ ᱠᱚ, ᱚᱱᱟ ᱠᱷᱟᱹᱛᱤᱨ ᱛᱮ ᱟᱞᱮ ᱦᱚᱸ ᱵᱚᱱᱫ ᱞᱮ ᱢᱟᱱᱟᱣ ᱠᱟᱫᱟ ᱢᱮᱱᱛᱮ ᱵᱟᱲᱟᱭ ᱧᱟᱢᱚᱜ ᱠᱟᱱᱟ᱾ ᱦᱮᱞᱳ᱾ ᱟᱭᱢᱟ ᱥᱟᱨᱦᱟᱣ ᱥᱤᱫᱩ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱵᱟᱸᱠᱩᱲᱟ ᱦᱚᱱᱚᱛ ᱨᱮᱱᱟᱜ ᱥᱤᱢᱞᱟᱯᱟᱞ ᱴᱚᱴᱷᱟ ᱨᱮ ᱟᱨ ᱚᱱᱟ ᱟᱥᱮ ᱯᱟᱥᱮ ᱮᱞᱟᱠᱟ ᱠᱚᱨᱮ ᱜᱮ ᱡᱟᱹᱥᱛᱤ ᱠᱤᱱᱛᱩ ᱮᱥᱮᱨ ᱧᱮᱞᱚᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱᱟᱜ᱾ ᱚᱱᱟ ᱠᱚ ᱡᱟᱭᱜᱟ ᱠᱚᱨᱮ ᱵᱷᱟᱨᱚᱛ ᱵᱚᱱᱫ ᱨᱮᱱᱟᱜ ᱡᱟᱦᱟᱸ ᱰᱟᱠ ᱠᱚ ᱮᱢ ᱞᱮᱫᱟ, ᱚᱱᱟ ᱨᱮᱱᱟᱜ ᱮᱥᱮᱨ ᱠᱤᱱᱛᱩ ᱥᱤᱢᱞᱟᱯᱟᱞ ᱴᱚᱴᱷᱟ ᱠᱚᱨᱮ ᱧᱮᱞ ᱧᱟᱢ ᱟᱠᱟᱱᱟ, ᱢᱮᱱᱠᱷᱟᱱ ᱵᱟᱸᱠᱩᱲᱟ ᱨᱮᱱᱟᱜ ᱟᱭᱢᱟ ᱴᱚᱴᱷᱟ ᱨᱮ ᱠᱤᱱᱛᱩ ᱚᱱᱠᱟ ᱮᱥᱮᱨ ᱫᱚ ᱵᱟᱝ ᱧᱮᱞ ᱧᱟᱢ ᱟᱠᱟᱱᱟ᱾ ᱧᱮᱞᱚᱜ ᱠᱟᱱᱟ ᱵᱟᱥ ᱠᱚᱦᱚᱸ ᱪᱟᱞᱟᱜ ᱠᱟᱱᱟ, ᱫᱚᱠᱟᱱ ᱯᱟᱴ ᱠᱚᱦᱚᱸ ᱠᱚ ᱡᱷᱤᱡ ᱟᱠᱟᱫᱟ ᱟᱨ ᱥᱠᱩᱞ ᱦᱚᱸ ᱡᱷᱤᱡ ᱜᱮᱭᱟ᱾ ᱯᱟᱹᱴᱷᱩᱣᱟᱹ ᱜᱤᱫᱽᱨᱟᱹ ᱠᱚ ᱥᱠᱩᱞ ᱠᱚ ᱪᱟᱞᱟᱜ ᱠᱟᱱᱟ, ᱥᱠᱩᱞ ᱠᱷᱚᱱ ᱠᱚ ᱦᱤᱡᱩᱜ ᱠᱟᱱᱟ ᱟᱨ ᱥᱟᱱᱟᱢ ᱥᱚᱨᱠᱟᱨᱤ ᱚᱯᱷᱤᱥ ᱠᱚᱦᱚᱸ ᱡᱷᱤᱡ ᱜᱮᱭᱟ᱾ ᱢᱮᱱᱠᱷᱟᱱ ᱥᱤᱢᱞᱟᱯᱟᱞ ᱴᱚᱴᱷᱟ ᱠᱚᱨᱮ ᱡᱟᱦᱟᱸ ᱨᱮ ᱧᱮᱞ ᱧᱟᱢ ᱟᱠᱟᱱᱟ, ᱡᱟᱹᱥᱛᱤ ᱠᱟᱛᱮ ᱮᱥᱮᱨ ᱧᱮᱞ ᱧᱟᱢ ᱟᱠᱟᱱᱟ, ᱚᱱᱟ ᱠᱚ ᱠᱤᱪᱷᱩ ᱠᱤᱪᱷᱩ ᱡᱟᱭᱜᱟ ᱨᱮ ᱧᱮᱞᱚᱜ ᱠᱟᱱᱟ ᱵᱚᱱᱫ ᱨᱮᱱᱟᱜ ᱯᱨᱚᱵᱷᱟᱵᱽ ᱯᱟᱲᱟᱣ ᱟᱠᱟᱱᱟ᱾ ᱧᱮᱞᱮᱫ ᱜᱮᱭᱟ ᱵᱚᱱ ᱳᱭᱮᱥᱴ ᱵᱮᱝᱜᱚᱞ ᱨᱮᱱᱟᱜ ᱡᱟᱦᱟᱸ ᱟᱞᱤᱯᱩᱨᱫᱩᱣᱟᱨ, ᱟᱥᱟᱱᱥᱳᱞ, ᱯᱩᱨᱩᱞᱤᱭᱟ, ᱚᱱᱟ ᱥᱟᱶᱛᱮ ᱢᱟᱞᱫᱟ, ᱜᱚᱴᱟ ᱜᱮ ᱠᱤᱱᱛᱩ ᱵᱷᱟᱜᱮ ᱮᱥᱮᱨ ᱧᱮᱞ ᱧᱟᱢ ᱟᱠᱟᱱᱟ᱾ ᱟᱹᱰᱤᱜᱟᱱ ᱡᱟᱭᱜᱟ ᱨᱮ ᱴᱨᱮᱱ ᱠᱚᱦᱚᱸ ᱵᱚᱱᱫ ᱟᱠᱟᱱᱟ᱾ ᱚᱸᱰᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱟᱹᱰᱤ ᱮᱠᱴᱤᱵᱷ ᱠᱚ ᱧᱮᱞᱚᱜ ᱠᱟᱱᱟ᱾ ᱟᱹᱰᱤᱜᱟᱱ ᱡᱟᱭᱜᱟ ᱨᱮ ᱧᱮᱞ ᱧᱟᱢ ᱟᱠᱟᱱᱟ ᱚᱱᱟ ᱨᱮᱱᱟᱜ ᱮᱥᱮᱨ᱾ ᱳᱭᱮᱥᱴ ᱵᱮᱝᱜᱚᱞ ᱨᱮᱱᱟᱜ ᱟᱹᱰᱤᱜᱟᱱ ᱡᱟᱭᱜᱟ ᱨᱮ, ᱚᱱᱠᱟᱜᱮ ᱡᱷᱟᱲᱠᱷᱚᱸᱰ ᱯᱚᱱᱚᱛ ᱨᱮᱱᱟᱜ ᱦᱚᱸ ᱟᱹᱰᱤᱜᱟᱱ ᱡᱟᱭᱜᱟ ᱨᱮ ᱠᱤᱱᱛᱩ ᱮᱥᱮᱨ ᱫᱚ ᱧᱮᱞ ᱧᱟᱢ ᱟᱠᱟᱱᱟ᱾ ᱚᱱᱟ ᱥᱟᱶᱛᱮ ᱩᱲᱤᱥᱥᱟ ᱢᱮᱱᱟᱜ ᱟᱠᱟᱫᱟ, ᱩᱲᱤᱥᱥᱟ, ᱵᱤᱦᱟᱨ ᱟᱨ ᱟᱥᱟᱢ ᱨᱮᱦᱚᱸ ᱠᱤᱪᱷᱩ ᱠᱤᱪᱷᱩ ᱡᱟᱭᱜᱟ ᱨᱮ ᱮᱥᱮᱨ ᱯᱟᱲᱟᱣ ᱠᱟᱱᱟ᱾ ᱡᱚᱯᱲᱟᱣ ᱢᱮᱱᱟᱜ ᱟᱠᱟᱫᱮᱭᱟ ᱱᱤᱛ ᱤᱧ ᱥᱟᱞᱟᱜ ᱩᱯᱮᱱᱫᱨᱚ ᱦᱮᱢᱵᱨᱚᱢ ᱢᱮᱱᱟᱜ ᱟᱠᱟᱫᱮᱭᱟ ᱤᱥᱴ ᱥᱤᱝᱵᱷᱩᱢ ᱠᱷᱚᱱ᱾ ᱮᱱᱠᱷᱟᱱ ᱩᱯᱮᱱᱫᱨᱚ, ᱡᱟᱦᱟᱸ ᱞᱮᱠᱟ ᱧᱮᱞᱚᱜ ᱠᱟᱱᱟ ᱵᱷᱟᱨᱚᱛ ᱵᱚᱱᱫ ᱠᱚ ᱰᱟᱠ ᱟᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ, ᱤᱥᱴ ᱥᱤᱝᱵᱷᱩᱢ ᱟᱨ ᱡᱷᱟᱲᱜᱨᱟᱢ ᱴᱚᱴᱷᱟ ᱠᱚᱨᱮ ᱚᱠᱟ ᱞᱮᱠᱟ ᱮᱥᱮᱨ ᱯᱟᱲᱟᱣ ᱟᱠᱟᱱᱟ? ᱦᱮᱸ, ᱡᱟᱦᱟᱸ ᱛᱮᱦᱮᱧ ᱥᱮᱸᱜᱮᱞ ᱚᱵᱷᱤᱡᱟᱱᱟᱜ ᱵᱚᱱᱫ ᱡᱟᱦᱟᱸ ᱰᱤᱢᱟᱱᱰ ᱛᱟᱠᱚ, ᱡᱮ ᱥᱟᱨᱱᱟ ᱫᱷᱚᱨᱚᱢ ᱠᱳᱰ ᱥᱟᱶ ᱥᱟᱶᱛᱮ ᱡᱷᱟᱲᱠᱷᱚᱸᱰ ᱨᱮ ᱨᱟᱡᱽᱵᱷᱟᱥᱟ ᱦᱩᱭᱩᱜ ᱢᱟ ᱥᱟᱱᱛᱷᱟᱞᱤ, ᱱᱚᱣᱟ ᱜᱮ ᱰᱤᱢᱟᱱᱰ ᱛᱟᱠᱚ᱾ ᱟᱨ ᱱᱚᱣᱟ ᱰᱤᱢᱟᱱᱰ ᱵᱟᱠᱷᱨᱟ ᱜᱮ ᱛᱮᱦᱮᱧ ᱵᱷᱟᱨᱚᱛ ᱵᱚᱱᱫ ᱫᱚ ᱦᱚᱦᱚ ᱟᱠᱟᱫ ᱠᱚ᱾ ᱢᱮᱱᱠᱷᱟᱱ ᱱᱤᱛᱚᱜ ᱫᱷᱟᱹᱵᱤᱡ ᱛᱮ ᱡᱟᱦᱟᱸ ᱚᱨᱥᱚᱝ ᱧᱮᱞᱚᱜ ᱠᱟᱱᱟ ᱡᱷᱟᱲᱠᱷᱚᱸᱰ ᱨᱮᱱᱟᱜ ᱪᱟᱠᱩᱞᱤᱭᱟᱹ, ᱵᱚᱦᱲᱟᱜᱩᱲᱟᱹ, ᱜᱷᱟᱴᱥᱤᱞᱟᱹ ᱮᱱᱰ ᱡᱟᱢᱥᱮᱫᱽᱯᱩᱨ, ᱱᱚᱣᱟ ᱠᱚᱨᱮ ᱫᱚ ᱱᱤᱛᱚᱜ ᱫᱚ ᱵᱚᱱᱫᱤ ᱨᱮᱱᱟᱜ ᱚᱨᱥᱚᱝ ᱫᱚ ᱚᱱᱠᱟ ᱫᱚ ᱵᱟᱝ ᱯᱟᱲᱟᱣ ᱟᱠᱟᱱᱟ, ᱫᱚᱠᱟᱱ ᱯᱟᱴ ᱠᱚᱫᱚ ᱡᱷᱤᱡ ᱜᱮᱭᱟ᱾ ᱟᱨ ᱡᱟᱢᱥᱮᱫᱽᱯᱩᱨ ᱫᱚ ᱵᱤᱥᱮᱥ ᱠᱚᱨᱮ ᱡᱟᱢᱥᱮᱫᱽᱯᱩᱨ ᱠᱷᱚᱱ ᱡᱟᱦᱟᱸ ᱦᱟᱥᱟ ᱨᱳᱰ ᱢᱮᱱᱟᱜᱼᱟ ᱠᱚᱨᱚᱱᱰᱤ ᱨᱮ, ᱚᱸᱰᱮᱱᱟᱜ ᱠᱷᱚᱵᱚᱨ ᱱᱤᱛᱚᱜ ᱫᱷᱟᱹᱵᱤᱡ ᱛᱮ ᱵᱟᱝ ᱵᱟᱰᱟᱭ ᱧᱟᱢ ᱟᱠᱟᱱᱟ, ᱡᱟᱨ ᱯᱷᱚᱞᱮ ᱵᱟᱹᱧ ᱞᱟᱹᱭ ᱫᱟᱲᱮᱭᱟᱜ ᱠᱟᱱᱟ, ᱠᱟᱨᱚᱱ ᱚᱸᱰᱮ ᱥᱮᱸᱜᱮᱞ ᱨᱤᱱᱤᱡ ᱦᱚᱲ ᱡᱟᱦᱟᱸᱭ ᱛᱟᱦᱮᱸ ᱞᱮᱱᱟᱭ ᱡᱩᱱᱤᱭᱟᱨ, ᱩᱱᱤ ᱥᱟᱞᱟᱜ ᱡᱳᱜᱟᱡᱳᱜᱽ ᱨᱮᱱᱟᱜ ᱪᱮᱥᱴᱟ ᱞᱮᱫ ᱛᱟᱦᱮᱸᱧ, ᱢᱮᱱᱠᱷᱟᱱ ᱡᱳᱜᱟᱡᱳᱜᱽ ᱤᱧᱟᱹᱜ ᱯᱷᱳᱱ ᱵᱟᱭ ᱨᱤᱥᱤᱵᱷ ᱟᱠᱟᱫᱼᱟᱭ, ᱯᱷᱳᱱ ᱨᱤᱝ ᱟᱠᱟᱱᱟ ᱠᱚᱱᱴᱤᱱᱤᱭᱩ, ᱡᱟᱨ ᱯᱷᱚᱞᱮ ᱚᱸᱰᱮᱱᱟᱜ ᱠᱷᱚᱵᱚᱨ ᱴᱟᱜ ᱜᱮ ᱵᱟᱹᱧ ᱞᱟᱹᱭ ᱫᱟᱲᱮᱭᱟᱜ ᱠᱟᱱᱟ᱾ ᱵᱟᱝᱠᱷᱟᱱ ᱜᱷᱟᱴᱥᱤᱞᱟᱹ, ᱵᱚᱦᱲᱟᱜᱩᱲᱟᱹ, ᱪᱟᱠᱩᱞᱤᱭᱟᱹ, ᱱᱚᱣᱟ ᱠᱚᱨᱮ ᱫᱚ ᱥᱚᱢᱯᱩᱨᱱᱚ ᱡᱷᱤᱡ ᱜᱮ ᱢᱮᱱᱟᱜᱼᱟ, ᱱᱚᱣᱟ ᱨᱮᱱᱟᱜ ᱵᱚᱱᱫ ᱨᱮᱱᱟᱜ ᱚᱨᱥᱚᱝ ᱫᱚ ᱵᱟᱝ ᱯᱟᱲᱟᱣ ᱟᱠᱟᱱᱟ᱾ ᱟᱨ ᱞᱟᱹᱭ ᱞᱮᱠᱷᱟᱱ ᱫᱚ ᱚᱱᱛᱮ ᱡᱷᱟᱲᱜᱨᱟᱢ ᱡᱮᱞᱟ, ᱡᱷᱟᱲᱜᱨᱟᱢ ᱡᱮᱞᱟ ᱫᱚ ᱥᱚᱨᱠᱟᱨᱤ ᱵᱟᱥ ᱠᱚᱫᱚ ᱪᱟᱞᱟᱜ ᱠᱟᱱ ᱜᱮᱭᱟ ᱱᱤᱛᱚᱜ ᱫᱷᱟᱹᱵᱤᱡ ᱛᱮ ᱦᱚᱨ ᱨᱮ, ᱢᱮᱱᱠᱷᱟᱱ ᱵᱮᱥᱚᱨᱠᱟᱨᱤ ᱵᱟᱥ ᱫᱚ ᱱᱤᱛᱚᱜ ᱫᱷᱟᱹᱵᱤᱡ ᱛᱮ ᱵᱟᱝ ᱧᱮᱞ ᱧᱟᱢ ᱟᱠᱟᱱᱟ᱾ ᱟᱨ ᱡᱷᱟᱲᱜᱨᱟᱢ ᱵᱟᱡᱟᱨ ᱫᱚ ᱟᱝᱥᱤᱠ ᱯᱨᱚᱵᱷᱟᱵᱽ ᱯᱟᱲᱟᱣ ᱟᱠᱟᱱ ᱨᱮᱦᱚᱸ, ᱢᱮᱱᱠᱷᱟᱱ ᱫᱚᱠᱟᱱ ᱫᱟᱹᱱᱤ ᱫᱚ ᱡᱷᱤᱡ ᱜᱮᱭᱟ᱾ ᱟᱨ ᱡᱷᱟᱲᱜᱨᱟᱢ ᱡᱮᱞᱟ ᱨᱮ ᱟᱥᱚᱠᱟᱭᱛᱮ ᱡᱟᱦᱟᱸ ᱞᱚᱫᱷᱟᱥᱩᱞᱤ ᱪᱚᱠ ᱢᱮᱱᱟᱜᱼᱟ, ᱚᱱᱮ ᱚᱸᱰᱮ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱨᱳᱰ ᱠᱚ ᱮᱥᱮᱫ ᱟᱠᱟᱫᱼᱟ, ᱡᱟᱸᱜᱮ ᱫᱟᱨᱟᱢ ᱟᱠᱟᱱᱟ ᱠᱚ ᱥᱮᱛᱟᱜ 6ᱴᱟ ᱠᱷᱚᱱ᱾ ᱛᱚ ᱤᱧ ᱱᱚᱰᱮ ᱜᱟᱞᱢᱟᱨᱟᱣ ᱦᱩᱭᱱᱟ ᱡᱟᱦᱟᱸ ᱥᱮᱸᱜᱮᱞ ᱚᱵᱷᱤᱡᱟᱱ ᱨᱤᱱᱤᱡ ᱡᱷᱟᱲᱜᱨᱟᱢ ᱤᱱᱪᱟᱨᱡᱽ ᱨᱮ ᱢᱮᱱᱟᱭᱟ, ᱩᱱᱤ ᱱᱤᱛᱚᱜ ᱜᱮ ᱜᱟᱞᱢᱟᱨᱟᱣ ᱠᱮᱫᱟᱭ ᱡᱮ ᱩᱱᱤ ᱦᱚᱸ ᱥᱤᱠᱟᱹᱨ ᱠᱮᱫᱟᱭ ᱡᱮ ᱡᱷᱟᱲᱜᱨᱟᱢ ᱫᱚ ᱟᱝᱥᱤᱠ ᱵᱚᱱᱫ ᱟᱠᱟᱱᱟ, ᱠᱚᱢᱯᱞᱤᱴ ᱫᱚ ᱥᱚᱨᱟᱥᱚᱨᱤ ᱫᱚ ᱡᱷᱚᱛᱚ ᱫᱚᱠᱟᱱ ᱯᱟᱴ ᱫᱚ ᱵᱟᱝ ᱵᱚᱱᱫᱚ ᱢᱮᱱᱟᱜᱼᱟ᱾ ᱛᱚᱵᱮ ᱥᱚᱨᱠᱟᱨᱤ ᱵᱟᱥ ᱪᱟᱞᱟᱜ ᱨᱮᱦᱚᱸ ᱵᱮᱥᱚᱨᱠᱟᱨᱤ ᱵᱟᱥ ᱫᱚ ᱱᱤᱛᱚᱜ ᱫᱷᱟᱹᱵᱤᱡ ᱛᱮ ᱨᱳᱰ ᱨᱮ ᱵᱟᱝ ᱟᱬᱜᱚ ᱠᱟᱱ ᱛᱮ ᱱᱤᱛᱚᱜ ᱫᱷᱟᱹᱵᱤᱡ ᱛᱮ ᱠᱷᱚᱵᱚᱨ ᱧᱟᱢ ᱟᱠᱟᱱᱟ᱾ ᱟᱱᱩ ᱞᱟᱹᱭ ᱠᱮᱫᱟ᱾ ᱟᱭᱢᱟ ᱟᱭᱢᱟ ᱥᱟᱨᱦᱟᱣ ᱩᱯᱮᱱᱫᱨᱚ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱞᱚᱫᱷᱟᱥᱩᱞᱤ ᱨᱮᱱᱟᱜ ᱡᱟᱦᱟᱸ ᱴᱚᱴᱷᱟ ᱢᱮᱱᱟᱜ ᱠᱟᱫᱟ, ᱞᱚᱫᱷᱟᱥᱩᱞᱤ ᱴᱚᱴᱷᱟ, ᱡᱟᱦᱟᱸ ᱫᱚ ᱡᱷᱟᱲᱜᱨᱟᱢ ᱡᱮᱞᱟ ᱨᱮ ᱢᱮᱱᱟᱜ ᱠᱟᱫᱟ, ᱞᱚᱫᱷᱟᱥᱩᱞᱤ ᱴᱚᱴᱷᱟ, ᱞᱚᱫᱷᱟᱥᱩᱞᱤ ᱪᱚᱠ ᱠᱚ ᱞᱟᱹᱭᱟ, ᱡᱟᱦᱟᱸ ᱫᱚ ᱡᱷᱟᱲᱜᱨᱟᱢ ᱥᱟᱞᱟᱜ ᱦᱟᱭᱣᱮ ᱢᱤᱫᱴᱟᱝ ᱧᱟᱯᱟᱢ ᱨᱮᱱᱟᱜ ᱡᱟᱦᱟᱸ ᱪᱚᱠ ᱢᱮᱱᱟᱜ ᱠᱟᱫᱟ, ᱚᱱᱟ ᱪᱚᱠ ᱨᱮ ᱠᱤᱱᱛᱩ ᱟᱹᱰᱤᱜᱟᱱ ᱮᱠᱴᱤᱵᱷ ᱠᱚ ᱧᱮᱞᱚᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ᱾ ᱢᱮᱱᱠᱷᱟᱱ ᱮᱴᱟᱜ ᱴᱚᱴᱷᱟ ᱠᱚᱨᱮ ᱡᱟᱦᱟᱸ ᱨᱮ ᱢᱮᱱᱟᱜ ᱠᱟᱫᱟ, ᱡᱷᱟᱲᱜᱨᱟᱢ ᱵᱚᱱ ᱞᱟᱹᱭ ᱥᱮ ᱤᱥᱴ ᱥᱤᱝᱵᱷᱩᱢ ᱦᱚᱱᱚᱛ ᱨᱮᱱᱟᱜ ᱟᱹᱰᱤᱜᱟᱱ ᱢᱟᱨᱟᱝ ᱢᱟᱨᱟᱝ ᱡᱟᱦᱟᱸ ᱡᱟᱭᱜᱟ ᱠᱚ ᱢᱮᱱᱟᱜᱼᱟ, ᱪᱟᱠᱩᱞᱤᱭᱟ, ᱫᱷᱚᱞᱵᱷᱩᱢᱜᱚᱲ, ᱚᱱᱠᱟ ᱠᱤᱱᱛᱩ ᱮᱥᱮᱨ ᱵᱟᱝ ᱧᱮᱞ ᱧᱟᱢ ᱟᱠᱟᱱᱟ᱾ ᱥᱩᱫᱷᱩ ᱚᱱᱟ ᱞᱚᱫᱷᱟᱥᱩᱞᱤ ᱴᱚᱴᱷᱟ ᱨᱮᱜᱮ ᱮᱥᱮᱨ ᱫᱚ ᱧᱮᱞ ᱧᱟᱢᱚᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱠᱚᱣᱟᱜ᱾ ᱵᱟᱲᱟᱭ ᱛᱮᱱᱟᱜ ᱠᱟᱛᱷᱟ ᱠᱟᱱᱟ, ᱥᱟᱨᱱᱟ ᱫᱷᱚᱨᱚᱢ ᱠᱳᱰ ᱨᱮᱱᱟᱜ ᱢᱟᱱᱱᱚᱛ ᱧᱟᱢ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱡᱟᱱ 30 ᱰᱤᱥᱮᱢᱵᱚᱨ ᱢᱮᱱᱫᱚ ᱛᱮᱦᱮᱧ ᱵᱷᱟᱨᱚᱛ ᱵᱚᱱᱫ ᱮ ᱰᱟᱠ ᱟᱠᱟᱫᱟ᱾